ᱡᱚᱦᱟᱨ᱾ ᱤᱧ ᱜᱮ ᱯᱚᱨᱟᱱ ᱦᱟᱸᱥᱫᱟ᱾ ᱟᱜᱟᱢ ᱰᱟᱦᱟᱨ ᱴᱤᱪᱟᱨ ᱪᱮᱱᱮᱞ ᱨᱮ ᱥᱟᱱᱟᱢ ᱠᱚᱜᱮ ᱟᱹᱰᱤ ᱟᱹᱰᱤ ᱜᱩᱱᱢᱟᱱ ᱥᱟᱹᱜᱩᱱ ᱫᱟᱨᱟᱢ ᱥᱟᱶᱛᱮ ᱡᱚᱦᱟᱨ᱾ ᱛᱮᱦᱮᱧ ᱢᱤᱫ ᱥᱟᱛᱟᱢ ᱤᱫᱤ ᱠᱟᱛᱮ ᱵᱚᱱ ᱪᱟᱨᱪᱟᱭᱟ, ᱚᱱᱟ ᱫᱚ ᱥᱟᱶᱛᱟ ᱤᱫᱤ ᱠᱟᱛᱮ ᱜᱮ᱾ ᱢᱤᱫᱴᱤᱡ ᱠᱟᱛᱷᱟ ᱵᱚᱱ ᱨᱚᱲᱟ ᱟᱵᱚ ᱥᱟᱶᱛᱟ ᱛᱟᱞᱟᱨᱮ, ᱢᱟᱹᱡᱷᱤ ᱦᱚᱯᱚᱱ᱾ ᱟᱫᱚ ᱢᱟᱹᱡᱷᱤ ᱦᱚᱯᱚᱱ ᱫᱚ ᱨᱚᱲ ᱫᱚ ᱪᱮᱫ ᱠᱟᱱᱟ ᱟᱨ ᱛᱤᱱ ᱠᱚᱨᱮ ᱱᱚᱣᱟ ᱫᱚᱠᱚ ᱨᱚᱲᱟ, ᱱᱚᱣᱟ ᱠᱚᱜᱮ ᱵᱚᱱ ᱥᱟᱱᱟᱢ ᱠᱚᱜᱮ ᱵᱚᱱ ᱪᱮᱯᱮᱫ ᱢᱤᱫᱚᱜᱼᱟ᱾ ᱟᱫᱚ ᱡᱟᱦᱟᱸ ᱛᱤᱱ ᱚᱠᱛᱚ ᱨᱮ ᱢᱤᱫᱴᱤᱡ ᱟᱹᱛᱩ ᱨᱤᱱᱤᱡ ᱡᱟᱦᱟᱸᱭ ᱦᱚᱯᱚᱱ ᱜᱮ ᱱᱟᱦᱟᱜ ᱡᱩᱫᱤ ᱮᱴᱟᱜ ᱜᱚᱨᱟᱢ ᱛᱮ ᱥᱮᱱᱚᱜ ᱟᱭ, ᱠᱟᱛᱷᱟ ᱨᱟᱲᱟ ᱞᱟᱹᱜᱤᱫ ᱜᱮ ᱪᱚᱝ ᱮ ᱪᱟᱞᱟᱣ ᱟᱠᱟᱱ ᱢᱟᱹᱡᱷᱤ ᱵᱟᱵᱟ ᱴᱷᱮᱱ, ᱟᱫᱚ ᱩᱱ ᱚᱠᱛᱚ ᱨᱮᱫᱚ ᱟᱡᱟᱜ ᱩᱯᱨᱩᱢ ᱞᱮᱠᱟᱛᱮ ᱡᱟᱦᱟᱸ ᱠᱟᱛᱷᱟᱭ ᱞᱟᱹᱭᱟ, ᱚᱱᱟ ᱫᱚ ᱦᱩᱭᱩᱜ ᱠᱟᱱᱟ ᱪᱮᱫ ᱮ ᱞᱟᱹᱭᱟ? ᱩᱱ ᱚᱠᱛᱚ ᱨᱮᱫᱚ ᱡᱮ ᱟᱡ ᱵᱟᱵᱟᱣᱟᱜ ᱡᱟᱦᱟᱸ ᱧᱩᱛᱩᱢ ᱠᱟᱱᱟ, ᱚᱱᱟ ᱫᱚ ᱵᱟᱝ ᱮ ᱞᱟᱹᱭᱟ᱾ ᱪᱮᱫ ᱮ ᱞᱟᱹᱭᱟ? ᱵᱟᱝᱟ, ᱯᱷᱟᱞᱱᱟ ᱜᱚᱨᱟᱢ ᱢᱟᱹᱡᱷᱤ ᱦᱚᱯᱚᱱ ᱠᱟᱹᱱᱟᱹᱧ, ᱱᱚᱣᱟ ᱠᱟᱛᱷᱟ ᱠᱚᱧ ᱟᱹᱜᱩ ᱟᱠᱟᱫᱟ, ᱪᱮ ᱱᱚᱣᱟ ᱵᱟᱵᱚᱫ ᱛᱮ ᱦᱮᱡ ᱥᱮᱴᱮᱨ ᱟᱠᱟᱱᱟ᱾ ᱟᱫᱚ ᱱᱚᱣᱟ ᱠᱟᱛᱷᱟ ᱡᱟᱦᱟᱸ ᱵᱚᱱ ᱢᱮᱱᱮᱜᱼᱟ, ᱱᱚᱣᱟ ᱫᱚ ᱪᱮᱫ, ᱛᱤᱱᱟᱹᱜ, ᱚᱠᱟ ᱞᱮᱠᱟᱱ ᱨᱚᱲ ᱠᱟᱱᱟ, ᱪᱮ ᱚᱠᱟ ᱞᱮᱠᱟᱱᱟᱜ ᱡᱤᱱᱤᱥ ᱠᱟᱱᱟ? ᱟᱨ ᱱᱚᱝᱠᱟ ᱴᱟᱴᱠᱟ ᱡᱩᱫᱤ ᱩᱭᱦᱟᱹᱨᱟᱵᱚᱱ, ᱟᱸᱡᱚᱢ ᱛᱮᱫᱚ ᱱᱚᱝᱠᱟ ᱵᱩᱡᱷᱟᱹᱜᱼᱟ ᱡᱮ ᱡᱟᱦᱟᱸᱭ ᱱᱟᱦᱟᱜ ᱱᱚᱣᱟ ᱠᱟᱛᱷᱟᱭ ᱢᱮᱱᱮᱜᱼᱟ ᱡᱮ ᱤᱧ ᱫᱚ ᱯᱷᱟᱞᱱᱟ ᱜᱚᱨᱟᱢ ᱢᱟᱹᱡᱷᱤ ᱦᱚᱯᱚᱱ ᱠᱟᱹᱱᱟᱹᱧ, ᱱᱚᱝᱠᱟ ᱵᱩᱡᱷᱟᱹᱜᱼᱟ ᱡᱮ ᱩᱱᱤ ᱫᱚ ᱢᱟᱹᱡᱷᱤ ᱵᱟᱵᱟᱭ ᱩᱛᱟᱹᱨᱤᱡ ᱜᱮ ᱦᱚᱯᱚᱱ ᱠᱟᱱᱟᱭ᱾ ᱤᱠᱷᱟᱹᱱ ᱚᱱᱟ ᱠᱟᱱᱟ, ᱚᱱᱟ ᱨᱚᱲ ᱫᱚ ᱥᱟᱹᱨᱤ ᱜᱮ ᱠᱟᱱᱟ ᱠᱟᱱ ᱜᱮᱭᱟ, ᱟᱨ ᱦᱚᱯᱚᱱ ᱦᱚᱸ ᱠᱟᱱᱟ ᱠᱟᱱ ᱜᱮᱭᱟᱭ᱾ ᱪᱮᱫ ᱞᱮᱠᱟᱛᱮ? ᱠᱟᱹᱡ ᱫᱷᱟᱨᱟ ᱱᱚᱣᱟ ᱵᱷᱤᱛᱨᱤ ᱥᱮᱫ ᱵᱚᱱ ᱪᱟᱞᱟᱜ ᱠᱷᱟᱱ, ᱯᱷᱤᱫᱽᱞᱤ ᱠᱷᱟᱱ ᱵᱚᱱ, ᱟᱵᱚ ᱵᱚᱱ ᱴᱷᱤᱠᱟᱹ ᱫᱟᱲᱮᱭᱟᱜᱼᱟ᱾ ᱪᱮᱫ ᱞᱮᱠᱟᱨᱮ? ᱡᱟᱦᱟᱸ ᱛᱤᱱ ᱚᱠᱛᱚ ᱨᱮ ᱢᱤᱫᱴᱤᱡ ᱱᱟᱣᱟ ᱦᱚᱲᱮ ᱟᱬᱜᱚᱭᱮᱱᱟ, ᱢᱮᱱᱫᱚ ᱜᱤᱫᱽᱨᱟᱹ ᱡᱟᱱᱟᱢᱮᱱᱟ, ᱮᱱᱠᱷᱟᱱ ᱩᱱᱤ ᱫᱚ ᱱᱚᱣᱟ ᱥᱟᱶᱛᱟ ᱛᱟᱞᱟᱨᱮ ᱞᱮᱠᱷᱟᱜ ᱞᱟᱹᱜᱤᱫ ᱛᱮᱫᱚ ᱡᱚᱛᱚ ᱠᱷᱚᱱ ᱢᱟᱲᱟᱝ ᱫᱚ ᱡᱟᱦᱟᱸᱭ ᱜᱚᱨᱟᱢ ᱨᱤᱱᱤᱡ ᱟᱯᱟᱛ ᱠᱟᱱᱟᱭ ᱵᱚᱱ ᱢᱮᱱᱮᱜᱼᱟ, ᱢᱟᱹᱡᱷᱤ ᱵᱟᱵᱟ ᱠᱚ ᱡᱟᱱᱟᱣ ᱦᱚᱪᱚᱣᱟᱭᱟ ᱡᱮ ᱵᱟᱝᱟ ᱯᱷᱟᱞᱱᱟ ᱚᱲᱟᱜ ᱨᱮ ᱱᱚᱝᱠᱟ ᱱᱚᱝᱠᱟ ᱱᱟᱣᱟ ᱦᱚᱲ ᱠᱚᱠᱚ ᱦᱮᱡ ᱟᱠᱟᱱᱟ᱾ ᱟᱫᱚ ᱟᱡ ᱫᱚ ᱜᱚᱰᱮᱛ ᱦᱚᱛᱮᱛᱮ ᱥᱟᱱᱟᱢ ᱟᱹᱛᱩ ᱦᱚᱲᱮ ᱡᱟᱱᱟᱣ ᱦᱚᱪᱚ ᱠᱚᱛᱮ, ᱟᱫᱚ ᱚᱱᱟ ᱚᱲᱟᱜ ᱨᱮ ᱦᱮᱡ ᱥᱮᱴᱮᱨ ᱠᱟᱛᱮᱱ ᱱᱚᱜᱼᱚ ᱱᱚᱝᱠᱟ ᱥᱟᱶᱛᱟ ᱨᱮᱱᱟᱝ ᱞᱮᱜᱟᱹᱨᱤ ᱞᱮᱠᱟᱛᱮ ᱪᱷᱩᱛ ᱫᱚᱠᱚ ᱯᱷᱮᱲᱟᱣ ᱛᱮ ᱪᱷᱟᱹᱴᱭᱟᱹᱨ ᱦᱚᱸᱠᱚ ᱪᱷᱟᱹᱴᱭᱟᱹᱨᱮᱭᱟ᱾ ᱟᱫᱚ ᱱᱚᱜᱼᱚ ᱱᱚᱣᱟ ᱡᱤᱱᱤᱥ ᱠᱚᱜᱮ ᱠᱟᱛᱷᱟ ᱠᱟᱱᱟ᱾ ᱮᱱᱠᱷᱟᱱ ᱱᱚᱣᱟ ᱞᱮᱠᱟᱛᱮ ᱫᱚ ᱟᱨᱦᱚᱸ ᱵᱚᱱ ᱯᱷᱤᱫᱽᱞᱤ ᱠᱷᱟᱱ ᱵᱷᱤᱛᱤᱨ ᱥᱮᱫ ᱠᱟᱛᱷᱟ, ᱚᱱᱟ ᱨᱚᱲ ᱨᱮᱜᱮ ᱱᱟᱦᱟᱜ ᱢᱮᱱᱮᱫ ᱫᱚ ᱢᱮᱱᱟᱜᱼᱟ᱾ ᱡᱟᱦᱟᱸ ᱞᱮᱠᱟ ᱵᱚᱱ ᱢᱮᱱᱮᱜᱼᱟ, ᱢᱟᱹᱡᱷᱤ ᱟᱨ ᱵᱟᱵᱟ, ᱱᱚᱰᱮ ᱵᱟᱨᱭᱟ ᱠᱟᱛᱷᱟ ᱱᱟᱦᱟᱜ ᱢᱮᱱᱟᱜᱼᱟ᱾ ᱮᱱᱠᱷᱟᱱ ᱢᱟᱹᱡᱷᱤ ᱫᱚᱵᱚᱱ ᱵᱟᱰᱟᱭ ᱠᱟᱱ ᱜᱮᱭᱟ, ᱮᱱᱠᱷᱟᱱ ᱵᱟᱵᱟ ᱚᱸᱰᱮ ᱨᱚᱲᱚᱜᱚᱜ ᱠᱟᱱᱟ ᱪᱮᱫᱟᱜ? ᱟᱫᱚ ᱵᱟᱵᱟ ᱫᱚ ᱚᱱᱟ ᱠᱷᱟᱹᱛᱤᱨ ᱜᱮ ᱨᱚᱲᱚᱜᱚᱜ ᱠᱟᱱᱟ, ᱱᱚᱣᱟ ᱫᱚ ᱢᱤᱫᱴᱤᱡ ᱥᱟᱶᱛᱟ ᱨᱮᱱᱟᱝ ᱥᱟᱹᱜᱟᱹᱭ ᱠᱟᱱᱟ, ᱥᱟᱶᱛᱟ ᱨᱮᱱᱟᱝ ᱢᱤᱫᱴᱤᱡ ᱞᱮᱠ ᱵᱷᱟᱜᱽ ᱞᱮᱠᱟᱛᱮ ᱱᱚᱣᱟ ᱫᱚ ᱟᱵᱚ ᱢᱟᱹᱱᱢᱤ ᱠᱚ, ᱢᱟᱹᱱᱢᱤ ᱦᱚᱯᱚᱱ ᱠᱚ ᱟᱵᱚ ᱟᱵᱚ ᱛᱟᱞᱟᱨᱮ ᱢᱤᱫᱴᱤᱡ ᱥᱟᱹᱜᱟᱹᱭ ᱡᱚᱯᱲᱟᱣ ᱢᱤᱫ ᱨᱮᱱᱟᱝ ᱱᱚᱣᱟ ᱫᱚ ᱢᱤᱫᱴᱤᱡ ᱦᱚᱨᱟ ᱠᱟᱱᱟ᱾ ᱡᱟᱦᱟᱸ ᱞᱮᱠᱟ ᱟᱵᱚ ᱫᱚ ᱚᱲᱟᱜ ᱨᱮ ᱢᱤᱫᱴᱤᱡ ᱥᱟᱹᱜᱟᱹᱭ ᱢᱮᱱᱟᱜᱼᱟ, ᱟᱯᱟ ᱦᱚᱯᱚᱱᱟᱜ, ᱟᱨᱦᱚᱸ ᱢᱮᱱᱟᱜ ᱟᱠᱟᱫᱟ ᱦᱟᱛᱚᱢ ᱠᱩᱢᱟᱹᱝ ᱯᱟᱴᱷᱟ, ᱢᱟᱢᱚ ᱚᱲᱟᱜ ᱯᱟᱴᱷᱟ᱾ ᱤᱠᱷᱟᱹᱱ ᱥᱟᱶᱛᱟ ᱛᱟᱞᱟ ᱨᱮᱫᱚ ᱦᱩᱭ ᱫᱟᱲᱮᱭᱟᱜᱼᱟ ᱱᱚᱝᱠᱟ ᱦᱚᱸ ᱡᱮ ᱢᱟᱹᱡᱷᱤ ᱵᱟᱵᱟ ᱫᱚ ᱱᱚᱝᱠᱟ ᱫᱚ ᱱᱟᱦᱟᱜ ᱚᱲᱟᱜ ᱥᱟᱹᱜᱟᱹᱭ ᱦᱤᱥᱟᱹᱵ ᱛᱮᱫᱚ ᱢᱟᱨᱟᱝ ᱵᱟ ᱜᱮᱪᱚᱝ, ᱦᱚᱯᱚᱱ ᱵᱟ ᱜᱮᱪᱚᱝ, ᱪᱮ ᱢᱟᱢᱚ ᱜᱮᱪᱚᱝ, ᱪᱮ ᱠᱩᱢᱟᱹᱝ ᱜᱮᱪᱚᱝ, ᱪᱮ ᱫᱟᱫᱟ ᱜᱮᱪᱚᱝ, ᱪᱮ ᱦᱩᱰᱤᱧ ᱵᱚᱭᱦᱟ ᱜᱮᱪᱚᱝ, ᱤᱠᱷᱟᱹᱱ ᱥᱟᱶᱛᱟ ᱛᱟᱞᱟᱨᱮ ᱡᱟᱦᱟᱸ ᱛᱤᱥ ᱜᱮᱵᱚᱱ ᱦᱮᱡ ᱞᱮᱱᱠᱷᱟᱱ, ᱡᱚᱯᱲᱟᱣ ᱢᱤᱫ ᱞᱮᱱᱠᱷᱟᱱ ᱵᱚᱱ ᱥᱟᱶᱛᱟ ᱥᱟᱹᱜᱟᱹᱭ ᱞᱮᱠᱟᱛᱮ ᱟᱵᱚ ᱫᱚ ᱦᱚᱯᱚᱦᱚᱣᱟᱵᱚ, ᱟᱨ ᱚᱸᱰᱮ ᱫᱚ ᱚᱱᱟᱜᱮ ᱢᱟᱱᱟᱣ ᱟᱨ ᱵᱟᱛᱟᱣ ᱫᱚ ᱦᱩᱭᱩᱜᱚᱜᱼᱟ᱾ ᱮᱱᱠᱷᱟᱱ ᱚᱱᱟ ᱞᱮᱠᱟ ᱦᱤᱥᱟᱹᱵ ᱛᱮᱵᱚᱱ ᱧᱮᱞ ᱞᱮᱠᱷᱟᱱ ᱫᱚ ᱥᱟᱹᱨᱤᱜᱮ ᱥᱟᱱᱟᱢ ᱠᱚᱜᱮ ᱡᱟᱦᱟᱸ ᱜᱮ ᱱᱟᱦᱟᱜ ᱢᱮᱱᱟᱜ ᱟᱠᱟᱫ ᱵᱚᱱ ᱟᱹᱛᱩ ᱜᱚᱨᱟᱢ ᱨᱮ ᱢᱟᱹᱡᱷᱤ ᱦᱚᱯᱚᱱ ᱠᱟᱱ ᱜᱮᱭᱟ ᱵᱚᱱ᱾ ᱟᱨ ᱚᱱᱟ ᱜᱮ ᱱᱟᱦᱟᱜ, ᱚᱱᱟ ᱞᱮᱠᱟ ᱛᱮᱜᱮ ᱟᱵᱚ ᱫᱚ ᱡᱟᱦᱟᱸ ᱜᱮ ᱱᱟᱦᱟᱜ ᱪᱷᱩᱛ ᱪᱷᱟᱹᱴᱭᱟᱹᱨ ᱥᱩᱢᱩᱝ ᱫᱚ ᱵᱟᱝᱟ, ᱵᱟᱯᱞᱟ ᱨᱮᱦᱚᱸ ᱪᱮ ᱵᱷᱟᱸᱰᱟᱱ ᱨᱮᱦᱚᱸ, ᱜᱚᱡ ᱜᱩᱨ ᱨᱮᱦᱚᱸ, ᱱᱚᱣᱟ ᱩᱯᱨᱩᱢ ᱜᱮ ᱟᱵᱚᱣᱟᱜ ᱩᱯᱨᱩᱢ ᱫᱚ ᱠᱟᱱᱟ᱾ ᱱᱚᱝᱠᱟ ᱜᱮ ᱡᱟᱦᱟᱸ ᱛᱤᱥ, ᱡᱟᱦᱟᱸ ᱛᱤᱱ ᱵᱮᱲᱟ ᱨᱮ ᱟᱠᱷᱲᱟ ᱛᱟᱞᱟᱨᱮ ᱟᱵᱚ ᱵᱚ ᱡᱟᱣᱨᱟ ᱢᱤᱫ ᱮᱱᱟ, ᱮᱱᱠᱷᱟᱱ ᱩᱱ ᱚᱠᱛᱚ ᱦᱚᱸ ᱡᱚᱠᱷᱚᱱ ᱵᱚᱱ ᱵᱤᱪᱟᱹᱨᱮᱜᱼᱟ, ᱡᱚᱠᱷᱚᱱ ᱵᱚᱱ ᱜᱟᱯᱟᱞ ᱢᱟᱨᱟᱣᱜ ᱠᱟᱱᱟ, ᱚᱱᱟ ᱦᱚᱸ ᱢᱤᱫᱴᱤᱡ ᱨᱟᱹᱲ ᱟᱨ ᱫᱷᱟᱹᱲ ᱢᱮᱱᱟᱜ ᱟᱠᱟᱫ ᱜᱮᱭᱟ, ᱚᱱᱟ ᱨᱮᱱᱟᱝ ᱦᱚᱸ ᱫᱷᱟᱹᱲ ᱥᱩᱛᱩᱨ ᱢᱮᱱᱟᱜ ᱟᱠᱟᱫ ᱜᱮᱭᱟ᱾ ᱟᱹᱣᱲᱤ ᱟᱹᱛᱷᱟᱹᱣᱲᱤ ᱢᱟ ᱵᱟᱵᱚᱱ ᱜᱟᱯᱟᱞ ᱢᱟᱨᱟᱣᱟ᱾ ᱟᱫᱚ ᱢᱤᱫᱴᱤᱡ ᱠᱟᱛᱷᱟ ᱠᱚ ᱢᱮᱱᱟ ᱡᱮ ᱨᱚᱲᱟᱵᱚᱱ, ᱵᱤᱪᱟᱹᱨ ᱜᱮ ᱟᱹᱯᱩᱧ, ᱵᱤᱪᱟᱹᱨ ᱜᱮ ᱵᱟᱯᱫᱷᱚᱱ᱾ ᱮᱱᱠᱷᱟᱱ ᱱᱚᱣᱟ ᱨᱚᱲ ᱛᱮᱫᱚ ᱨᱮᱦᱚᱸ ᱴᱷᱤᱠᱟᱹᱜ ᱠᱟᱱᱟ ᱡᱮ ᱥᱟᱹᱨᱤᱜᱮ ᱟᱵᱚ ᱛᱟᱞᱟ ᱨᱮᱫᱚ ᱢᱟᱱᱮ ᱢᱤᱫ ᱮᱸᱜᱟᱛ ᱢᱤᱫ ᱟᱯᱟᱛ ᱨᱮᱱᱟᱝ ᱢᱤᱫᱴᱤᱡ ᱥᱟᱹᱜᱟᱹᱭ ᱜᱮ ᱧᱮᱞ ᱧᱟᱢᱚᱜᱼᱟ ᱥᱟᱶᱛᱟ ᱛᱟᱞᱟ ᱨᱮᱫᱚ᱾ ᱟᱫᱚ ᱚᱱᱮ ᱚᱱᱟ ᱞᱮᱠᱟ ᱦᱤᱥᱟᱹᱵ ᱛᱮᱦᱚᱸ ᱱᱚᱰᱮ ᱵᱟᱰᱟᱭᱚᱜ ᱠᱟᱱᱟ ᱥᱟᱹᱨᱤᱜᱮ ᱟᱵᱚ ᱫᱚ ᱢᱟᱹᱡᱷᱤ ᱦᱚᱯᱚᱱ ᱠᱟᱱᱟ ᱵᱚᱱ ᱢᱮᱱᱛᱮᱱᱚᱜ᱾ ᱟᱨ ᱚᱱᱟ ᱥᱟᱶ ᱥᱟᱶᱛᱮ ᱱᱚᱣᱟ ᱦᱚᱸ ᱟᱵᱚ ᱢᱟ ᱱᱟᱦᱟᱜ ᱛᱮᱦᱮᱧ ᱢᱟᱹᱱᱢᱤ ᱢᱟᱹᱱᱢᱤ ᱛᱟᱞᱟᱨᱮ ᱱᱚᱣᱟ ᱢᱟ ᱱᱟᱦᱟᱜ ᱥᱟᱹᱜᱟᱹᱭ ᱡᱚᱯᱲᱟᱣ ᱢᱤᱫ ᱢᱮᱱᱟᱜ ᱵᱚᱱᱟ᱾ ᱟᱨ ᱵᱚᱸᱜᱟ ᱥᱟᱞᱟᱜ ᱥᱟᱹᱜᱟᱹᱭ ᱡᱚᱯᱲᱟᱣ ᱞᱟᱹᱜᱤᱫ ᱛᱮᱫᱚ ᱱᱟᱭᱠᱮ ᱵᱟᱵᱟ ᱢᱮᱱᱟᱜ ᱟᱠᱟᱫᱮᱭᱟ᱾ ᱟᱫᱚ ᱱᱚᱜᱼᱚ ᱱᱚᱝᱠᱟ ᱟᱵᱚᱣᱟᱜ ᱥᱟᱹᱜᱟᱹᱭ ᱫᱚ ᱡᱚᱯᱲᱟᱣ ᱢᱤᱫ ᱢᱮᱱᱟᱜ ᱟᱠᱟᱫᱟ᱾ ᱛᱮᱦᱮᱧᱟᱜ ᱥᱟᱛᱟᱢ ᱫᱚ ᱱᱚᱰᱮ ᱜᱤᱧ ᱠᱮᱪᱮᱫᱮᱜᱼᱟ᱾ ᱟᱨ ᱟᱜᱟᱢ ᱫᱟᱨᱟᱢ ᱱᱚᱝᱠᱟᱱᱟᱜ ᱡᱟᱦᱟᱸ ᱜᱮ ᱱᱟᱦᱟᱜ ᱥᱟᱶᱛᱟ ᱛᱩᱞᱩᱡᱟᱜ ᱢᱮᱱᱟᱜ ᱟᱠᱟᱫ, ᱱᱚᱣᱟ ᱠᱚ ᱛᱚᱸᱜᱮ ᱨᱮᱱᱟᱝ ᱠᱟᱛᱷᱟ ᱠᱚ ᱟᱯᱮ ᱠᱚ ᱛᱟᱞᱟ ᱨᱮᱞᱮ ᱥᱟᱢᱟᱝᱟ᱾ ᱟᱨ ᱱᱚᱣᱟ ᱡᱟᱦᱟᱸ ᱜᱮ ᱵᱷᱤᱰᱤᱭᱳ ᱠᱚ ᱵᱮᱱᱟᱣ ᱟᱠᱟᱱ, ᱟᱵᱚ ᱠᱚ ᱛᱟᱞᱟ ᱨᱮᱱᱟᱝ ᱠᱟᱱᱟ᱾ ᱟᱨ ᱡᱩᱫᱤ ᱜᱟᱱᱚᱜ ᱠᱟᱱ, ᱵᱟᱭ ᱜᱟᱱᱚᱜ ᱠᱟᱱᱟ, ᱟᱨ ᱡᱩᱫᱤ ᱡᱟᱦᱟᱸ ᱠᱚᱨᱮ ᱵᱟᱭ ᱥᱮᱴᱮᱨᱚᱜ ᱠᱟᱱᱟ, ᱵᱟᱞᱮ ᱛᱮᱵᱟᱜ ᱥᱮᱴᱮᱨᱮᱜᱼᱟ, ᱚᱱᱟ ᱫᱚ ᱠᱚᱢᱮᱱᱴ ᱵᱚᱠᱥ ᱨᱮ ᱠᱚᱢᱮᱱᱴ ᱠᱟᱛᱮᱫ ᱯᱮ ᱵᱟᱰᱟᱭ ᱦᱚᱪᱚ ᱞᱮᱭᱟ᱾ ᱟᱨ ᱪᱮᱫ ᱠᱚ ᱱᱚᱣᱟ ᱨᱮ ᱛᱚᱸᱜᱮ ᱜᱟᱱᱚᱜᱼᱟ, ᱚᱱᱟ ᱠᱚᱦᱚᱸ ᱯᱮ ᱵᱟᱰᱟᱭ ᱦᱚᱪᱚ ᱞᱮᱭᱟ᱾ ᱟᱨ ᱵᱩᱜᱤ ᱯᱮ ᱵᱩᱡᱷᱟᱹᱣ ᱠᱮᱫ ᱠᱷᱟᱱ ᱱᱚᱣᱟ ᱟᱯᱮ ᱞᱟᱭᱤᱠ ᱯᱮ, ᱥᱮᱭᱟᱨ ᱯᱮ, ᱟᱨ ᱡᱩᱫᱤ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ ᱟᱜᱟᱢ ᱰᱟᱦᱟᱨ ᱴᱤᱪᱟᱨ ᱪᱮᱱᱮᱞ, ᱮᱱᱠᱷᱟᱱ ᱥᱟᱵᱥᱠᱨᱟᱭᱤᱵ ᱯᱮ ᱛᱟᱵᱚ᱾ ᱛᱮᱦᱮᱧ ᱞᱟᱹᱜᱤᱫ ᱫᱚ ᱱᱚᱰᱮ ᱜᱤᱧ ᱠᱮᱪᱮᱫ ᱠᱮᱜᱼᱟ᱾ ᱥᱟᱱᱟᱢ ᱠᱚᱜᱮ ᱫᱚᱦᱲᱟ ᱛᱮ ᱢᱟ ᱡᱚᱦᱟᱨ᱾